ᱢᱩᱞᱩᱠ ᱡᱟᱯᱟᱜ ᱠᱷᱚᱱ ᱮᱛᱚᱦᱚᱵ ᱠᱟᱛᱮ ᱟᱵᱚ ᱥᱟᱱᱟᱢ ᱥᱟᱨᱱᱟ ᱫᱷᱚᱨᱚᱢ ᱦᱚᱲ ᱦᱚᱯᱚᱱ ᱯᱷᱟᱹᱜᱩᱱ ᱵᱚᱸᱜᱟ ᱢᱩᱞᱩᱜ 5 ᱟᱹᱢᱤ ᱠᱷᱚᱱ ᱮᱛᱚᱦᱚᱵ ᱠᱟᱛᱮ ᱢᱤᱫ ᱫᱤᱱ ᱢᱤᱫ ᱢᱟᱦᱟ ᱨᱮ ᱢᱤᱫ ᱫᱷᱟᱣ ᱛᱮ ᱵᱟᱝ ᱨᱮᱦᱚᱸ ᱢᱤᱫ ᱫᱤᱱ ᱵᱟᱨᱥᱤᱧ ᱵᱟᱝ ᱯᱮ ᱢᱟᱦᱟ ᱛᱟᱭᱚᱢ ᱢᱟᱲᱟᱝ ᱵᱚ ᱵᱚᱸᱜᱟ ᱵᱩᱨᱩᱭ ᱨᱮᱦᱚᱸ ᱜᱮ ᱥᱩᱠ ᱛᱮ ᱥᱟᱶᱟᱨ ᱛᱮ ᱥᱟᱱᱟᱢ ᱵᱚᱸᱜᱟ ᱵᱩᱨᱩ ᱠᱚ ᱯᱮᱨᱮᱡ ᱩᱢᱟᱹᱲᱚᱜ ᱠᱟᱱ ᱛᱟᱦᱮᱸᱫ ᱛᱟᱵᱚ᱾ ᱢᱮᱱᱠᱷᱟᱱ ᱱᱤᱭᱟᱹ ᱫᱷᱟᱣ ᱱᱚᱣᱟ 2022 ᱥᱟᱞ ᱨᱮᱱᱟᱜ ᱵᱟᱦᱟ ᱵᱚᱸᱜᱟ ᱨᱮᱫᱚ ᱡᱟᱦᱮᱨ ᱜᱟᱲ ᱨᱮᱱ ᱵᱚᱸᱜᱟ ᱵᱩᱨᱩ ᱵᱟᱝ ᱵᱚ ᱯᱮᱨᱮᱡ ᱩᱢᱟᱹᱲ ᱫᱟᱲᱮᱭᱟᱫ ᱠᱚᱣᱟ᱾ ᱱᱚᱣᱟ 2022 ᱥᱟᱞ ᱨᱮ ᱟᱹᱠᱤᱞ ᱟᱸᱫᱷᱟ ᱟᱦᱞᱟ ᱚᱨᱥᱚᱝ ᱛᱮ ᱡᱮᱨᱚᱠᱥ ᱵᱟᱞᱟ ᱯᱷᱳᱴᱳᱠᱚᱯᱤ ᱡᱤᱣᱤᱫ ᱵᱚᱸᱜᱟ ᱢᱤᱫ ᱡᱟᱦᱮᱨ ᱜᱟᱲ ᱨᱮ ᱡᱟᱱᱟᱢᱮ ᱦᱟᱛᱟᱣ ᱠᱮᱜᱼᱟ᱾ ᱩᱱᱤ ᱡᱮᱨᱚᱠᱥ ᱵᱟᱞᱟ ᱯᱷᱳᱴᱳᱠᱚᱯᱤ ᱡᱤᱣᱤᱫ ᱵᱚᱸᱜᱟ ᱵᱤᱞᱚᱢ ᱠᱟᱛᱮ ᱚᱯᱮᱞᱮᱱ ᱠᱷᱟᱹᱛᱤᱨ ᱡᱚᱛᱚ ᱡᱟᱦᱮᱨ ᱜᱟᱲ ᱨᱮᱫᱚ ᱥᱮᱵᱟ ᱵᱟᱭ ᱧᱟᱢ ᱞᱮᱜᱼᱟ᱾ ᱢᱚᱱᱮ ᱦᱩᱭᱩᱜᱼᱟ, ᱡᱮᱨᱚᱠᱥ ᱵᱟᱞᱟ ᱯᱷᱳᱴᱳᱠᱚᱯᱤ ᱡᱤᱣᱤᱫ ᱵᱚᱸᱜᱟ ᱡᱟᱦᱟᱸ ᱟᱹᱛᱩ ᱡᱟᱦᱮᱨ ᱜᱟᱲ ᱠᱚᱨᱮ ᱥᱮᱵᱟ ᱵᱟᱭ ᱧᱟᱢ ᱞᱮᱜᱼᱟ, ᱚᱱᱟ ᱟᱹᱛᱩ ᱠᱚᱨᱮ ᱡᱟᱹᱱᱤᱡ ᱠᱷᱟᱱ ᱱᱟᱲᱟ ᱯᱤᱲᱟᱹ ᱦᱚᱸ ᱦᱩᱭ ᱦᱚᱸ ᱫᱟᱲᱮᱭᱟᱜᱼᱟ᱾ ᱛᱚᱵᱮ ᱱᱟᱣᱟ ᱚᱯᱮᱞ ᱡᱤᱣᱤᱫ ᱵᱚᱸᱜᱟ ᱡᱟᱦᱟᱸ ᱟᱹᱛᱩ ᱡᱟᱦᱮᱨ ᱜᱟᱲ ᱨᱮ ᱥᱮᱵᱟ ᱧᱟᱢ ᱞᱮᱜᱼᱟ, ᱚᱱᱟ ᱟᱹᱛᱩ ᱨᱤᱱ ᱱᱟᱭᱠᱮ ᱵᱟᱵᱟ ᱵᱚᱸᱜᱟ ᱵᱩᱨᱩ ᱵᱤᱱᱛᱤ ᱵᱟᱠᱷᱮᱬ ᱯᱩᱨᱟᱹᱣ ᱞᱮᱜᱼᱟ ᱥᱮ ᱵᱟᱝᱜᱮ, ᱵᱚᱸᱜᱟ ᱵᱩᱨᱩ ᱠᱚᱠᱚ ᱯᱮᱨᱮᱡ ᱩᱢᱟᱹᱲ ᱞᱮᱫ ᱠᱚᱣᱟ ᱥᱮ ᱵᱟᱝᱜᱮ, ᱚᱱᱟ ᱵᱩᱴᱟᱹ ᱵᱟᱲᱟᱭ ᱞᱟᱹᱜᱤᱫ ᱯᱤᱞᱪᱩ ᱨᱟᱥᱟ ᱪᱮᱯᱮᱡ ᱟᱵᱚᱨᱮᱱ ᱵᱩᱞ ᱵᱷᱩᱛᱟᱹᱲ ᱵᱚᱸᱜᱟ ᱠᱚᱵᱚ ᱨᱩᱢ ᱰᱟᱠᱟᱣ ᱞᱮᱫ ᱠᱚᱣᱟ᱾ ᱛᱚᱵᱮ ᱚᱱᱟ ᱡᱟᱦᱮᱨ ᱜᱟᱲ ᱨᱤᱱ ᱡᱮᱨᱚᱠᱥ ᱵᱟᱞᱟ ᱡᱤᱣᱤᱫ ᱵᱚᱸᱜᱟ ᱪᱮᱫ ᱞᱮᱠᱟᱭ ᱢᱮᱱ ᱟᱠᱟᱜᱼᱟ, ᱫᱮᱞᱟ ᱚᱱᱟ ᱜᱮᱵᱚ ᱟᱸᱡᱚᱢ ᱧᱚᱜ ᱞᱮᱜᱮ᱾ ᱦᱮᱞᱳ᱾ ᱦᱮᱞᱳ᱾ ᱦᱮᱸ ᱜᱚᱢᱠᱮ, ᱡᱚᱦᱟᱨ ᱜᱮ᱾ ᱡᱚᱦᱟᱨ᱾ ᱦᱚᱸ, ᱟᱹᱞᱤᱧ ᱵᱷᱟᱜᱽᱢᱟᱛ ᱢᱩᱨᱢᱩ, ᱟᱹᱛᱩ ᱪᱟᱹᱴᱟᱹᱱᱤ ᱫᱟᱜ ᱠᱷᱚᱱᱞᱤᱧ ᱢᱮᱱᱮᱫᱼᱟ᱾ ᱪᱟᱹᱴᱟᱹᱱᱤ ᱫᱟᱜ ᱚᱠᱟ ᱥᱮᱫ ᱠᱷᱚᱱ? ᱱᱚᱣᱟ ᱫᱚ ᱟᱵᱚ ᱴᱟᱴᱟᱱᱚᱜᱚᱨ, ᱡᱟᱢᱥᱮᱫᱽᱯᱩᱨ ᱡᱟᱯᱟᱜ᱾ ᱟᱪᱪᱷᱟ, ᱢᱟ ᱞᱟᱹᱭ ᱢᱮ᱾ ᱟᱫᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱟᱹᱵᱤᱱ ᱥᱟᱞᱟᱜ ᱨᱚᱯᱚᱲ ᱠᱟᱱᱟᱞᱤᱧ᱾ ᱟᱹᱰᱤ ᱠᱩᱥᱤ᱾ ᱟᱫᱚ ᱜᱚᱢᱠᱮ, ᱱᱚᱜᱼᱚᱭ ᱡᱮ ᱟᱹᱰᱤ ᱜᱟᱱ ᱠᱷᱚᱵᱚᱨ ᱱᱤᱛᱚᱜ ᱟᱸᱡᱚᱢᱚᱜ ᱠᱟᱱᱟ, ᱵᱟᱦᱟ ᱯᱚᱨᱚᱵᱽ ᱨᱮ ᱟᱹᱰᱤ ᱞᱮᱠᱟ ᱠᱟᱛᱮ ᱵᱚᱸᱜᱟ ᱵᱩᱨᱩ ᱛᱟᱵᱚᱱ ᱯᱮᱨᱮᱡ ᱩᱢᱟᱹᱲ ᱠᱟᱛᱮ ᱯᱟᱨᱚᱢᱚᱜ ᱠᱟᱱ ᱛᱟᱵᱚᱱᱟ, ᱟᱹᱰᱤ ᱨᱟᱹᱥᱠᱟᱹ ᱜᱮ᱾ ᱟᱫᱚ ᱳᱭᱮᱥᱴ ᱵᱮᱝᱜᱚᱞ ᱯᱩᱨᱩᱞᱤᱭᱟᱹ ᱥᱟᱞᱰᱤᱦᱟᱹ ᱨᱮᱱᱟᱜ ᱠᱷᱚᱵᱚᱨ ᱟᱹᱰᱤ, ᱢᱟᱱᱮ, ᱟᱹᱰᱤ ᱛᱟᱨᱟᱞ ᱵᱟᱥᱟᱞ ᱯᱟᱥᱱᱟᱜ ᱠᱟᱱᱟ᱾ ᱟᱫᱚ ᱟᱸᱡᱚᱢ ᱠᱟᱛᱮ ᱟᱹᱰᱤ ᱦᱟᱦᱟᱲᱟ ᱵᱩᱡᱷᱟᱹᱜ ᱠᱟᱱᱟ᱾ ᱚᱸᱰᱮ ᱪᱮᱛᱟ ᱟᱹᱵᱤᱱᱟᱜ ᱪᱤᱛᱟᱹᱨ ᱨᱮ ᱵᱟᱦᱟ ᱢᱟᱞᱟ ᱠᱚ ᱟᱨᱟᱣᱮᱜᱼᱟ ᱟᱨ ᱡᱟᱦᱮᱨ ᱜᱟᱲ ᱨᱮ ᱟᱹᱵᱤᱱ ᱦᱚᱸ ᱵᱚᱸᱜᱟ ᱵᱤᱱ ᱧᱟᱢᱮᱜᱼᱟ, ᱚᱱᱠᱟ ᱠᱷᱚᱵᱚᱨ ᱟᱸᱡᱚᱢᱚᱜ ᱠᱟᱱᱟ᱾ ᱟᱫᱚ ᱥᱟᱹᱨᱤ ᱪᱮ ᱠᱷᱟᱹᱞᱤ ᱠᱟᱹᱴᱤᱡ ᱟᱸᱡᱚᱢ ᱥᱟᱱᱟᱭᱮᱫ ᱞᱤᱧᱟ᱾ ᱟᱫᱚ ᱩᱱᱠᱩ ᱜᱮᱢ ᱠᱩᱞᱤ ᱠᱚᱣᱟ, ᱛᱚᱵᱮ ᱛᱚ ᱴᱷᱤᱠ ᱫᱚᱢ ᱠᱷᱚᱵᱚᱨᱮᱢ ᱧᱟᱢᱟ᱾ ᱦᱳᱭ, ᱦᱳᱭ᱾ ᱩᱱᱠᱩ ᱯᱷᱳᱱ ᱠᱚᱢᱮ ᱟᱨ ᱠᱩᱞᱤ ᱠᱚᱢᱮ, ᱴᱷᱤᱠ ᱜᱮᱭᱟ? ᱟᱪᱪᱷᱟ, ᱟᱪᱪᱷᱟ᱾ ᱦᱳᱭ, ᱟᱫᱚ ᱜᱚᱢᱠᱮ, ᱟᱹᱵᱤᱱ ᱧᱩᱛᱩᱢ ᱛᱮ᱾ ᱦᱮᱞᱳ, ᱦᱮᱞᱳ, ᱚᱠᱟᱭᱮᱱᱟᱢ ᱭᱟ? ᱡᱮᱨᱚᱠᱥ ᱵᱟᱞᱟ, ᱯᱷᱳᱴᱳ ᱠᱚᱯᱤ, ᱡᱤᱣᱤᱫ ᱵᱚᱸᱜᱟ᱾ ᱟᱸᱡᱚᱢ ᱠᱮᱜᱼᱟ ᱯᱮ, ᱡᱤᱣᱤᱫ ᱵᱚᱸᱜᱟ ᱦᱟᱜ ᱱᱮᱴᱣᱟᱨᱠ ᱯᱷᱮᱞ, ᱯᱷᱳᱱ ᱠᱟᱴ᱾ ᱛᱚᱵᱮ ᱟᱲᱟᱝ ᱟᱸᱡᱚᱢ ᱠᱟᱛᱮ ᱩᱨᱩᱢ ᱠᱮᱫᱮᱭᱟ ᱯᱮ ᱯᱟᱞᱮ, ᱩᱱᱤ ᱡᱮᱨᱚᱠᱥ ᱵᱟᱞᱟ ᱵᱚᱸᱜᱟ ᱫᱚᱭ ᱚᱠᱚᱭ ᱠᱟᱱᱟ ᱢᱮᱱᱛᱮ᱾ ᱡᱩᱫᱤ ᱵᱟᱝ ᱯᱮ ᱴᱷᱤᱠᱟᱹ ᱫᱟᱲᱮᱭᱟᱫᱮᱭᱟ, ᱮᱱᱠᱷᱟᱱ ᱟᱸᱡᱚᱢ ᱯᱩᱨᱟᱹᱣ ᱛᱟᱵᱚᱱ ᱯᱮ᱾ ᱱᱩᱭ ᱡᱮᱨᱚᱠᱥ ᱵᱟᱞᱟ ᱵᱚᱸᱜᱟ ᱫᱚᱭ ᱩᱱᱤ ᱠᱟᱱᱟ, ᱡᱟᱦᱟᱸᱭ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱛᱤ, ᱪᱟᱥᱵᱟᱥ, ᱦᱮᱱᱛᱮᱱ ᱤᱛᱛᱟᱫᱤ ᱵᱟᱧᱪᱟᱣ ᱞᱟᱹᱜᱤᱫ ᱮ ᱵᱷᱩᱜ ᱵᱟᱲᱟᱭᱮᱫ ᱛᱟᱦᱮᱸᱫ, ᱩᱱᱤ ᱵᱷᱟᱝᱠᱟᱲᱟ ᱜᱮ᱾ ᱯᱤᱞᱪᱩ ᱨᱟᱥᱟ ᱪᱚᱰᱚᱨ ᱦᱟᱺᱰᱤ ᱵᱟᱹᱲᱤᱡ ᱯᱨᱚᱢᱟᱬ ᱠᱟᱛᱮ ᱵᱮᱨᱮᱞ ᱫᱟᱜ ᱪᱚᱰᱚᱨ ᱠᱟᱛᱷᱟᱭ ᱩᱞᱟᱹ ᱚᱰᱚᱠ ᱞᱮᱫᱼᱟ, ᱩᱱᱤ ᱵᱷᱟᱝᱠᱟᱲᱟ ᱜᱮ ᱡᱤᱣᱤᱫ ᱵᱚᱸᱜᱟ ᱫᱚ᱾ ᱰᱟᱸᱰᱚᱢ ᱵᱟᱨᱚᱱ ᱛᱮ ᱨᱮᱸᱜᱮᱡ ᱚᱨᱮᱡ ᱡᱚᱛᱚ ᱠᱚ ᱨᱮᱦᱮ ᱨᱮᱰᱚᱡᱚᱜ ᱠᱟᱱᱟ ᱢᱮᱱ ᱠᱟᱛᱮ ᱰᱟᱸᱰᱚᱢ ᱵᱟᱨᱚᱱ ᱢᱩᱪᱟᱹᱫ ᱨᱮᱱᱟᱜ ᱠᱟᱛᱷᱟ ᱡᱟᱦᱟᱸᱭ ᱥᱟᱵ ᱨᱟᱠᱟᱵ ᱟᱠᱟᱫ, ᱩᱱᱤ ᱡᱟᱦᱟᱸᱭ ᱫᱚ ᱵᱟᱝ, ᱩᱱᱤ ᱵᱷᱟᱝᱠᱟᱲᱟ ᱜᱮ ᱡᱤᱣᱤᱫ ᱵᱚᱸᱜᱟ ᱫᱚ᱾ ᱞᱩᱜᱩᱵᱩᱨᱩ ᱠᱚᱢᱤᱴᱤ ᱢᱟᱨᱮ ᱢᱩᱨᱩᱠ ᱢᱟᱹᱡᱷᱤ ᱯᱟᱨᱜᱟᱱᱟ ᱵᱟᱵᱟ ᱪᱟᱹᱠᱨᱤ ᱡᱤᱣᱤ ᱟᱜ ᱜᱮ ᱡᱟᱦᱮᱨ ᱜᱟᱲ ᱨᱤᱱᱤᱡ ᱡᱮᱨᱚᱠᱥ ᱵᱟᱞᱟ ᱡᱤᱣᱤᱫ ᱵᱚᱸᱜᱟ ᱫᱚ᱾ ᱨᱩᱢ ᱰᱟᱠᱟᱣ ᱠᱩᱴᱟᱹᱢ ᱵᱚᱸᱜᱟ ᱮᱲᱮ ᱢᱤᱪᱷᱟᱹ ᱜᱮᱭᱟ ᱵᱟᱠᱣᱟᱥᱤᱭᱟᱹ ᱜᱮ ᱡᱟᱦᱮᱨ ᱜᱟᱲ ᱨᱤᱱᱤᱡ ᱡᱮᱨᱚᱠᱥ ᱵᱟᱞᱟ ᱡᱤᱣᱤᱫ ᱵᱚᱸᱜᱟ ᱫᱚ᱾ ᱩᱱᱤ ᱡᱤᱣᱤᱫ ᱵᱚᱸᱜᱟ ᱦᱟᱜ ᱫᱚ ᱢᱮᱱᱟᱜ ᱛᱟᱭᱟ ᱴᱟᱠᱟ ᱯᱩᱭᱥᱟᱹ, ᱫᱷᱚᱢᱚᱠ ᱫᱟᱲᱮ, ᱛᱚᱵᱮ ᱥᱟᱶᱛᱟ ᱞᱟᱹᱜᱤᱫ ᱵᱟᱹᱱᱩᱜ ᱛᱟᱭᱟ ᱥᱤᱢᱟᱹ, ᱫᱷᱚᱨᱚᱢ ᱞᱟᱹᱜᱤᱫ ᱵᱟᱹᱱᱩᱜ ᱛᱟᱭᱟ ᱟᱲᱮ᱾ ᱩᱱᱤ ᱫᱚ ᱡᱟᱦᱟᱸᱭ ᱫᱚ ᱵᱟᱝ ᱠᱟᱱᱟ, ᱩᱱᱤ ᱡᱤᱣᱤᱫ ᱵᱚᱸᱜᱟ ᱫᱚᱭ ᱦᱩᱭᱩᱜ ᱠᱟᱱᱟ ᱥᱟᱶᱛᱟ ᱥᱩᱭᱟᱹ ᱫᱷᱚᱨᱚᱢ ᱜᱟᱸᱰᱟᱨ ᱮᱠᱥ ᱮᱢᱯᱤ ᱦᱟᱲᱟᱢ ᱦᱟᱰᱜᱟᱨ ᱥᱟᱞᱠᱷᱟᱱ ᱢᱩᱨᱢᱩ᱾ ᱱᱩᱭ ᱡᱤᱣᱤᱫ ᱵᱚᱸᱜᱟᱣᱟᱜ ᱫᱚ ᱯᱷᱳᱱ ᱱᱚᱢᱵᱚᱨ ᱦᱚᱸ ᱢᱮᱱᱟᱜᱼᱟ, ᱡᱩᱫᱤ ᱡᱟᱦᱟᱸᱭ ᱠᱚᱯᱮ ᱫᱚᱨᱠᱟᱨᱚᱜᱼᱟ, ᱮᱱᱠᱷᱟᱱ ᱚᱱᱟ ᱦᱚᱸᱯᱮ ᱧᱟᱢ ᱜᱮᱭᱟ᱾ ᱟᱨ ᱫᱩᱠ ᱥᱩᱠ ᱡᱚᱛᱚᱣᱟᱜ ᱟᱯᱮᱭᱟᱜ ᱢᱚᱞᱚᱝ ᱨᱮᱱᱟᱜ ᱞᱤᱠᱷᱚᱱ ᱜᱟᱨ ᱡᱚᱛᱚᱣᱟᱜ ᱯᱮ ᱵᱟᱰᱟᱭ ᱫᱟᱲᱮᱭᱟᱜᱼᱟ᱾ ᱯᱷᱳᱱ ᱱᱚᱢᱵᱚᱨ ᱛᱮ ᱠᱚᱱᱴᱟᱠᱴ ᱛᱟᱵᱚᱱ ᱯᱮ᱾ ᱟᱨ ᱱᱩᱭ ᱮᱠᱥ ᱮᱢᱯᱤ ᱦᱟᱲᱟᱢ ᱦᱟᱰᱜᱟᱨ ᱥᱟᱞᱠᱷᱟᱱ ᱢᱩᱨᱢᱩ ᱜᱮ ᱳᱭᱮᱥᱴ ᱵᱮᱝᱜᱚᱞ ᱯᱩᱨᱩᱞᱤᱭᱟᱹ ᱡᱤᱞᱟᱹ ᱨᱮᱱᱟᱜ ᱥᱟᱞᱰᱤᱦᱟᱹ ᱟᱹᱛᱩ ᱡᱟᱦᱮᱨ ᱜᱟᱲ ᱨᱮ ᱡᱤᱣᱤᱫ ᱵᱚᱸᱜᱟ ᱨᱩᱯ ᱛᱮ ᱥᱮᱵᱟᱭ ᱧᱟᱢ ᱠᱮᱜᱼᱟ, ᱡᱟᱱᱟᱢᱮ ᱦᱟᱛᱟᱣ ᱠᱮᱜᱼᱟ᱾ ᱟᱹᱰᱤ ᱦᱟᱦᱟᱲᱟ ᱜᱮ ᱱᱩᱭ ᱡᱮᱨᱚᱠᱥ ᱵᱚᱸᱜᱟ ᱚᱯᱮᱞ ᱠᱟᱛᱷᱟ ᱟᱸᱡᱚᱢ ᱛᱚᱨᱟ ᱢᱚᱱᱮᱨᱮ ᱦᱤᱫᱤᱡ ᱵᱚᱞᱚᱭᱮᱱᱟ᱾ ᱟᱞᱮᱭᱟᱜ ᱡᱟᱦᱮᱨ ᱜᱟᱲ ᱨᱮ ᱵᱚᱸᱜᱟ ᱵᱩᱨᱩ ᱟᱛᱨᱟᱭᱮᱱ ᱞᱮᱠᱟ ᱟᱹᱭᱠᱟᱹᱣ ᱜᱚᱫ ᱮᱱᱟ᱾ ᱚᱱᱟᱛᱮ ᱩᱱᱤ ᱡᱤᱣᱤᱫ ᱵᱚᱸᱜᱟ ᱴᱷᱮᱱ ᱨᱩᱢ ᱰᱟᱠᱟᱣ ᱯᱷᱳᱱ ᱛᱮ ᱠᱩᱠᱞᱤ ᱛᱟᱦᱮᱸ ᱠᱟᱱᱟ, ᱥᱟᱞᱰᱤᱦᱟᱹ ᱟᱹᱛᱩ ᱨᱤᱱᱤᱡ ᱱᱟᱭᱠᱮ ᱵᱟᱵᱟ ᱵᱚᱸᱜᱟ ᱵᱩᱨᱩ ᱠᱚᱫᱚᱭ ᱜᱟᱱ ᱞᱮᱜᱼᱟ ᱪᱮ ᱵᱟᱝᱜᱮ? ᱟᱨ ᱟᱨᱦᱚᱸ ᱡᱤᱣᱤᱫ ᱵᱚᱸᱜᱟ ᱴᱷᱮᱱ ᱠᱩᱠᱞᱤ ᱛᱟᱦᱮᱸ ᱠᱟᱱᱟ, ᱪᱮ ᱠᱩᱠᱞᱤ ᱛᱟᱦᱮᱸ ᱠᱚᱜᱼᱟ, ᱥᱤᱢ ᱢᱮᱨᱚᱢ ᱢᱟᱭᱟᱝ ᱥᱟᱞᱠᱷᱟᱱ ᱴᱷᱮᱱ ᱥᱮᱴᱮᱨ ᱞᱮᱱᱟ ᱥᱮ ᱵᱟᱝᱜᱮ? ᱚᱱᱟ ᱠᱚᱜᱮ ᱵᱟᱰᱟᱭ ᱞᱟᱹᱜᱤᱫ ᱛᱮ ᱯᱷᱳᱱ ᱦᱩᱭ ᱞᱮᱱᱟ᱾ ᱛᱚᱵᱮ ᱡᱤᱣᱤᱫ ᱵᱚᱸᱜᱟ, ᱡᱮᱨᱚᱠᱥ ᱵᱚᱸᱜᱟ ᱥᱟᱞᱠᱷᱟᱱᱟᱜ ᱠᱟᱛᱷᱟ ᱟᱸᱡᱚᱢ ᱠᱟᱛᱮ ᱵᱟᱰᱟᱭᱚᱜ ᱠᱟᱱᱟ, ᱥᱟᱞᱰᱤᱦᱟᱹ ᱟᱹᱛᱩ ᱦᱚᱲ ᱫᱚ ᱟᱹᱰᱤ ᱰᱷᱮᱨ ᱛᱮᱫ ᱜᱮᱠᱚ ᱠᱩᱧᱡᱩᱥᱟ᱾ ᱯᱟᱞᱮᱱ ᱵᱮᱨᱮᱞ ᱫᱟᱜ ᱛᱮᱜᱮ ᱪᱚᱰᱚᱨ ᱠᱟᱛᱮ ᱠᱚ ᱯᱮᱲᱟ ᱠᱮᱫᱮᱭᱟ ᱟᱨ ᱥᱤᱵᱤᱞ ᱥᱤᱵᱤᱞ ᱥᱚᱲᱮ ᱫᱚ ᱯᱟᱞᱮ ᱵᱟᱝ ᱠᱚ ᱦᱟᱹᱴᱤᱧ ᱟᱫᱮᱭᱟ᱾ ᱚᱱᱟᱛᱮ ᱠᱟᱹᱦᱤᱥ ᱢᱚᱱᱮᱛᱮ ᱜᱚᱥᱚ ᱢᱚᱱᱮ ᱠᱟᱛᱮ ᱯᱷᱳᱱ ᱫᱚ ᱠᱟᱴ ᱮᱱᱟ ᱪᱮ ᱱᱮᱴᱣᱟᱨᱠ ᱜᱮᱛᱟᱭ ᱯᱷᱮᱞ ᱮᱱᱟ᱾ ᱛᱚᱵᱮ ᱥᱟᱱᱟᱢ ᱵᱚᱭᱦᱟ ᱢᱤᱥᱤ ᱠᱚ, ᱵᱟᱲᱟᱭ ᱠᱮᱜᱼᱟ ᱵᱚ ᱵᱟᱦᱟ ᱵᱚᱸᱜᱟ ᱨᱮ ᱚᱠᱟ ᱞᱮᱠᱟ ᱡᱟᱦᱮᱨ ᱵᱚᱸᱜᱟ ᱵᱩᱨᱩ ᱠᱚ ᱥᱟᱶ ᱪᱮᱫ ᱞᱮᱠᱟ ᱥᱚᱜᱮ ᱵᱚᱞᱚᱭᱮᱱᱟᱭ ᱥᱟᱞᱠᱷᱟᱱ ᱡᱮᱨᱚᱠᱥ ᱡᱤᱣᱤᱫ ᱵᱚᱸᱜᱟ ᱧᱩᱛᱩᱢ ᱛᱮ᱾ ᱚᱱᱟ ᱠᱷᱚᱵᱚᱨ ᱟᱸᱡᱚᱢ ᱠᱟᱛᱮ ᱚᱠᱚᱭ ᱛᱤᱱᱟᱹᱜ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱡᱩᱫᱤ ᱡᱟᱦᱟᱸᱭ ᱠᱚ ᱥᱟᱞᱠᱷᱟᱱ ᱢᱩᱨᱢᱩ ᱜᱮ ᱡᱟᱦᱮᱨ ᱨᱤᱱᱤᱡ ᱵᱚᱸᱜᱟ ᱵᱩᱨᱩ ᱠᱚ ᱥᱟᱶᱛᱮ ᱥᱮᱵᱟ ᱥᱟᱱᱟᱭᱮᱫ ᱯᱮ ᱛᱟᱵᱚᱱᱟ, ᱛᱚᱵᱮ ᱥᱟᱞᱠᱷᱟᱱ ᱢᱟᱲᱟᱝ ᱠᱩᱞᱤᱭᱮᱯᱮ, ᱥᱟᱞᱠᱷᱟᱱ ᱡᱟᱦᱮᱨ ᱦᱤᱡᱩᱜ ᱮ ᱥᱚᱢᱚᱭᱚᱜᱼᱟ ᱥᱮ ᱵᱟᱝᱜᱮ? ᱟᱨ ᱡᱩᱫᱤ ᱵᱟᱭ ᱥᱚᱢᱚᱭᱚᱜᱼᱟ, ᱛᱚᱵᱮ ᱢᱟᱨᱟᱝ ᱫᱷᱟᱨᱟ ᱮᱸᱜᱟ ᱢᱮᱨᱚᱢ ᱛᱟᱱᱟᱜ ᱠᱤᱨᱤᱧ ᱠᱟᱛᱮ ᱟᱡᱟᱜ ᱜᱤᱛᱤᱡ ᱯᱟᱨᱠᱚᱢ ᱨᱮ ᱛᱚᱞ ᱚᱴᱚ ᱠᱟᱭ ᱯᱮ᱾ ᱟᱨ ᱡᱟᱦᱟᱸᱭ ᱠᱚ ᱡᱮᱨᱚᱠᱥ ᱚᱯᱮᱞ ᱵᱚᱸᱜᱟ ᱠᱷᱚᱵᱚᱨ ᱟᱸᱡᱚᱢ ᱠᱟᱛᱮ ᱦᱚᱲᱢᱚ ᱨᱮᱱᱟᱜ ᱢᱟᱭᱟᱝ ᱞᱚᱞᱚ ᱠᱟᱛᱮ ᱥᱮ ᱨᱟᱠᱟᱵ ᱜᱚᱫ ᱮᱱ ᱛᱟᱯᱮ ᱛᱟᱵᱚᱱᱟ, ᱛᱚᱵᱮ ᱥᱟᱞᱠᱷᱟᱱ ᱥᱟᱭᱟ ᱦᱚᱨᱚᱜ ᱠᱟᱛᱮ ᱡᱚᱛᱚ ᱟᱹᱛᱩ ᱟᱹᱛᱩ ᱵᱚ ᱟᱥᱮᱱᱮᱭᱟ ᱢᱮᱱᱛᱮ ᱠᱚᱢᱮᱱᱴ ᱮᱢ ᱛᱟᱵᱚᱱ ᱯᱮ᱾ ᱛᱤᱱᱟᱹᱜ ᱦᱤᱨᱠᱟᱹ ᱵᱩᱡᱷᱟᱹᱜ ᱠᱟᱱᱟ, ᱵᱚᱸᱜᱟ ᱵᱩᱨᱩ ᱢᱤᱪᱷᱟᱹ ᱮᱲᱮ ᱢᱮᱱ ᱠᱟᱛᱮ ᱟᱡ ᱜᱮ ᱵᱚᱸᱜᱟ ᱵᱩᱨᱩ ᱠᱚᱣᱟᱜ ᱴᱷᱟᱶ ᱮ ᱟᱢᱮᱴ ᱡᱚᱝ ᱠᱟᱱᱟ, ᱴᱷᱟᱶ ᱮ ᱟᱢᱮᱴ ᱠᱮᱜᱼᱟ᱾ ᱵᱮᱥ ᱟᱠᱚ ᱥᱟᱞᱰᱤᱦᱟᱹ ᱨᱤᱱ ᱟᱹᱛᱩ ᱢᱟᱹᱡᱷᱤ ᱢᱚᱬᱮ ᱠᱚ, ᱥᱟᱞᱠᱷᱟᱱ ᱥᱮᱵᱟ ᱠᱟᱛᱮ ᱡᱚᱢ ᱠᱮᱜᱼᱟ ᱠᱚ ᱥᱤᱵᱤᱞ ᱥᱤᱵᱤᱞ ᱥᱚᱲᱮ ᱠᱚ᱾ ᱩᱭᱦᱟᱹᱨ ᱛᱟᱦᱮᱸ ᱠᱟᱱᱟ ᱟᱹᱠᱤᱞ ᱟᱱᱟ ᱠᱚ ᱟᱥᱟ ᱥᱚᱝᱜᱚᱴᱷᱚᱱ᱾ ᱵᱟᱲᱟᱭ ᱠᱮᱜᱼᱟ ᱵᱚ ᱥᱟᱞᱠᱷᱟᱱ ᱢᱩᱨᱢᱩ ᱨᱟᱭ ᱠᱟᱠᱟᱲᱣᱟᱜ ᱞᱮᱠᱟ ᱨᱩᱯᱮ ᱵᱚᱫᱚᱞᱟ ᱵᱟᱨᱚ ᱵᱚᱨᱚᱱ᱾ ᱥᱟᱞᱠᱷᱟᱱ ᱢᱩᱨᱢᱩ ᱡᱤᱣᱤᱫ ᱦᱚᱲ ᱦᱩᱭ ᱠᱟᱛᱮ ᱡᱚᱠᱷᱚᱱ ᱜᱚᱡᱤᱡ ᱞᱮᱠᱟ ᱱᱤᱫᱷᱟᱹᱱ ᱵᱟᱦᱟ ᱢᱟᱞᱟ ᱯᱷᱳᱴᱳ ᱨᱮᱠᱚ ᱟᱨᱟᱣᱟᱭ ᱠᱟᱱᱟ, ᱜᱚᱡ ᱠᱟᱛᱮ ᱢᱟ ᱨᱳᱰ ᱫᱷᱟᱨᱮ ᱨᱮ ᱜᱚᱡ ᱥᱮᱛᱟ ᱠᱷᱚᱱ ᱦᱚᱸ ᱟᱨᱦᱚᱸ ᱱᱤᱫᱷᱟᱹᱱ ᱜᱮ᱾ ᱛᱚᱵᱮ ᱫᱮᱞᱟ ᱵᱚᱱ, ᱱᱤᱛ ᱦᱚᱸ ᱚᱠᱛᱚ ᱢᱮᱱᱟᱜ ᱜᱮᱭᱟ ᱢᱤᱫᱚᱜ ᱨᱮᱱᱟᱜ, ᱱᱤᱛ ᱦᱚᱸ ᱵᱮᱲᱟ ᱢᱮᱱᱟᱭ ᱜᱮᱭᱟ ᱡᱩᱢᱤᱫᱚᱜ ᱨᱮᱱᱟᱜ᱾ ᱥᱟᱞᱠᱷᱟᱱ ᱠᱷᱚᱱ ᱥᱟᱦᱟᱜ ᱢᱟ, ᱢᱟᱨᱮ ᱰᱟᱦᱟᱨ ᱦᱟᱯᱲᱟᱢ ᱠᱚᱣᱟᱜ ᱦᱚᱨ ᱫᱤᱥᱟᱹ ᱯᱟᱸᱡᱟᱭ ᱢᱟ, ᱡᱚᱛᱚ ᱫᱤᱱ ᱞᱟᱹᱜᱤᱫ ᱡᱩᱢᱤᱫᱚᱜ ᱢᱟ᱾ ᱦᱳᱭ ᱦᱳᱭ, ᱡᱚᱛᱚ ᱫᱤᱱ ᱞᱟᱹᱜᱤᱫ ᱡᱩᱢᱤᱫᱚᱜ ᱢᱟ᱾ ᱡᱩᱢᱤᱫᱚᱜ ᱞᱟᱹᱜᱤᱫ ᱛᱮᱠᱷᱟᱱ ᱢᱤᱫᱴᱟᱝ ᱟᱠᱷᱲᱟ ᱨᱮ, ᱢᱤᱫᱴᱟᱝ ᱯᱟᱹᱴᱭᱟᱹ ᱨᱮ ᱫᱩᱯᱲᱩᱵ ᱢᱤᱫ ᱠᱟᱛᱮ ᱥᱟᱞᱟ ᱜᱚᱴᱟ ᱥᱚᱢᱟᱱ ᱰᱟᱦᱟᱨ ᱛᱮ ᱥᱮᱱᱚᱜ ᱦᱩᱭᱩᱜ ᱛᱟᱵᱚᱱᱟ᱾ ᱟᱨ ᱥᱟᱞᱠᱷᱟᱱ ᱛᱟᱦᱮᱱ ᱵᱷᱳᱨ ᱫᱚ ᱡᱩᱢᱤᱫ ᱦᱮᱸ ᱪᱚᱝ ᱵᱟᱝ ᱪᱚᱝ ᱦᱩᱭᱩᱜᱼᱟ᱾ ᱱᱚᱣᱟ ᱞᱟᱹᱜᱤᱫ ᱥᱟᱱᱟᱢ ᱥᱟᱨᱱᱟ ᱫᱷᱚᱨᱚᱢ ᱦᱚᱲ ᱦᱚᱯᱚᱱ ᱵᱤᱪᱟᱹᱨᱚᱜ ᱛᱮ ᱦᱩᱭᱩᱜᱼᱟ᱾ ᱡᱟᱦᱮᱨ ᱜᱟᱲ ᱨᱮ ᱵᱚᱸᱜᱟ ᱵᱩᱨᱩ ᱥᱟᱶ ᱥᱟᱞᱠᱷᱟᱱ ᱥᱚᱜᱮ ᱛᱤᱱᱟᱹᱜ ᱵᱮᱥᱟ᱾ ᱡᱩᱫᱤ ᱣᱟᱴᱥᱟᱯ, ᱯᱷᱮᱥᱵᱩᱠ ᱜᱨᱩᱯ ᱨᱮ ᱦᱚᱲ ᱠᱚ ᱜᱟᱛᱮ ᱠᱚᱵᱚ ᱮᱰ ᱠᱚ ᱞᱮᱠᱟ, ᱥᱟᱞᱠᱷᱟᱱ ᱵᱚᱸᱜᱟ ᱨᱮ ᱮᱰ ᱮᱱ ᱞᱮᱠᱟ ᱵᱚᱸᱜᱟ ᱠᱚ ᱡᱩᱫᱤ ᱠᱚ ᱥᱟᱸᱜᱮ ᱤᱫᱤᱜ ᱛᱟᱵᱚᱱᱟ, ᱜᱚᱲᱟ ᱯᱮᱨᱮᱡ ᱥᱤᱢ ᱢᱤᱦᱩ ᱢᱮᱨᱚᱢ ᱛᱮᱦᱚᱸ ᱵᱟᱝ ᱵᱚ ᱯᱮᱨᱮᱡ ᱩᱢᱟᱹᱨ ᱫᱟᱲᱮᱭᱟᱠᱚᱣᱟ᱾ ᱥᱟᱱᱟᱢ ᱟᱹᱛᱩ ᱨᱤᱱ ᱢᱟᱹᱡᱷᱤ ᱯᱟᱨᱜᱟᱱᱟ, ᱯᱟᱨᱟᱱᱤᱠ ᱵᱟᱵᱟ ᱠᱚ ᱵᱤᱪᱟᱹᱨᱚᱜ ᱫᱚᱨᱠᱟᱨ ᱠᱟᱱᱟ᱾ ᱥᱟᱞᱠᱷᱟᱱ ᱢᱩᱨᱢᱩ ᱵᱚᱸᱜᱟ ᱵᱩᱨᱩ ᱠᱚᱣᱟᱜ ᱞᱤᱥᱴ ᱠᱷᱚᱱ ᱥᱟᱦᱟᱭ ᱫᱚᱨᱠᱟᱨ ᱠᱟᱱᱟ, ᱟᱨ ᱵᱟᱝᱠᱷᱟᱱ ᱟᱜᱟᱢ ᱱᱟᱜᱟᱢ ᱧᱩᱛᱩᱜᱼᱟ᱾ ᱥᱟᱞᱠᱷᱟᱱ ᱟᱥᱟ ᱥᱮᱸᱜᱮᱞ ᱨᱮᱱ ᱠᱚᱢᱤᱴᱤ ᱥᱟᱶᱛᱮ ᱟᱵᱚ ᱥᱟᱱᱟᱢ ᱦᱚᱸᱵᱚ ᱵᱷᱩᱛᱩᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱛᱟᱺᱜᱤ ᱛᱟᱦᱮᱸᱭᱮᱱᱟ ᱟᱵᱚ ᱥᱟᱶᱛᱟ ᱥᱚᱢᱟᱡᱽ ᱨᱮᱱ ᱵᱤᱪᱟᱹᱨᱤᱭᱟᱹ ᱥᱩᱥᱟᱹᱨᱤᱭᱟᱹ ᱫᱷᱚᱨᱚᱢ ᱫᱚᱨᱚᱫᱤᱭᱟᱹ ᱠᱚᱣᱟᱜ ᱫᱚᱢ ᱫᱟᱲᱮ ᱪᱟᱠᱷᱟ ᱞᱟᱹᱜᱤᱫ ᱛᱮ᱾ ᱥᱟᱞᱠᱷᱟᱱ ᱢᱩᱨᱢᱩ ᱥᱟᱶ ᱚᱠᱚᱭ ᱛᱤᱱᱟᱹᱜ ᱠᱚ ᱥᱟᱢᱟᱝ ᱫᱟᱯᱨᱟᱢᱚᱜ ᱠᱟᱱᱟ, ᱠᱚᱠᱚᱨ ᱞᱮᱠᱟ ᱞᱩᱸᱰᱩ ᱞᱩᱸᱰᱩ ᱠᱚᱭᱚᱜ ᱠᱟᱛᱮ ᱠᱚᱭᱚᱜ ᱨᱤᱧ ᱛᱟᱦᱮᱸᱭᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾ ᱡᱟᱦᱮᱨ ᱜᱟᱲ ᱨᱮ ᱚᱯᱮᱞ ᱟᱠᱟᱱ ᱡᱮᱨᱚᱠᱥ ᱡᱤᱣᱤᱫ ᱵᱚᱸᱜᱟ᱾ ᱡᱟᱦᱮᱨ ᱜᱟᱲ ᱨᱮ ᱚᱯᱮᱞ ᱟᱠᱟᱱ ᱡᱮᱨᱚᱠᱥ ᱡᱤᱣᱤᱫ ᱵᱚᱸᱜᱟ᱾ ᱫᱮᱥᱮ ᱟᱹᱜᱩᱭ ᱢᱮ ᱵᱟᱹᱵᱩ ᱟᱭᱳ ᱥᱤᱞᱯᱤᱧ ᱯᱟᱴᱮᱫ ᱴᱷᱮᱸᱜᱟ᱾ ᱦᱟᱲᱟᱢ ᱵᱩᱰᱷᱤ ᱪᱷᱩᱴᱟᱹᱣ ᱟᱞᱟᱝ ᱦᱟᱯᱟ ᱦᱟᱱᱛᱮ ᱞᱟᱜᱟ᱾ ᱚ ᱦᱟᱲᱟᱢ ᱵᱩᱰᱷᱤ ᱪᱷᱩᱴᱟᱹᱣ ᱟᱞᱟᱝ ᱦᱟᱯᱟ ᱦᱟᱱᱛᱮ ᱞᱟᱜᱟ᱾